ᱟᱨ ᱟᱵᱚ ᱢᱟ ᱡᱟᱦᱟᱱᱟᱜ ᱜᱮᱵᱚᱱ ᱵᱚᱸᱜᱟ ᱵᱩᱨᱩᱭᱟ, ᱢᱟᱱᱮ ᱯᱟᱨᱟᱵᱽ ᱯᱩᱱᱟᱹᱭ ᱠᱚᱨᱮ, ᱛᱚ ᱩᱱ ᱡᱚᱦᱚᱜ ᱨᱮᱜᱮ ᱵᱚᱱ ᱢᱮᱱ ᱴᱷᱤᱠ ᱠᱟᱜᱼᱟ ᱡᱮ ᱡᱟᱦᱟᱸ ᱥᱮᱫ ᱞᱮ ᱪᱟᱞᱟᱜᱼᱟ, ᱥᱩᱛᱩᱜ ᱤᱫᱤ ᱥᱩᱛᱩᱜ ᱟᱹᱜᱩ ᱞᱮᱯᱮ, ᱵᱩᱨᱩ ᱦᱟᱨᱟ ᱞᱮ ᱪᱟᱞᱟᱜ, ᱱᱟᱭ ᱵᱟᱲᱮ ᱱᱟᱯᱟᱭ ᱨᱮᱜᱮ ᱞᱮ ᱦᱤᱡᱩᱜ ᱥᱮᱱᱚᱜ ᱢᱟ ᱢᱮᱱᱛᱮ᱾ ᱟᱨ ᱵᱩᱨᱩ ᱦᱟᱨᱟ ᱠᱚᱞᱮ ᱪᱟᱞᱟᱜ ᱨᱮᱦᱚᱸ ᱞᱮ ᱴᱟᱴᱠᱟ ᱟᱞᱚ ᱡᱟᱦᱟᱱᱟᱜ ᱠᱚ ᱟᱞᱚ ᱧᱟᱢ ᱜᱚᱫ ᱞᱮᱢᱟ, ᱟᱨ ᱢᱮᱲᱦᱮᱫ ᱛᱤ ᱢᱮᱲᱦᱮᱫ ᱡᱟᱸᱜᱟ ᱜᱮᱞᱮ ᱦᱤᱡᱩᱜ ᱥᱮᱱᱚᱜ ᱢᱟ ᱢᱮᱱᱛᱮ, ᱡᱟᱦᱟᱸ ᱥᱮᱫ ᱞᱮ ᱪᱟᱞᱟᱜᱼᱟ, ᱥᱩᱛᱩᱜ ᱤᱫᱤ ᱥᱩᱛᱩᱜ ᱟᱹᱜᱩ ᱞᱮᱯᱮ᱾ ᱛᱚ ᱦᱳᱭ, ᱚᱱᱮ ᱥᱚᱱᱢᱟᱱ, ᱡᱚᱛᱚ ᱵᱚᱸᱜᱟ ᱜᱮ ᱥᱚᱱᱢᱟᱱ ᱮᱢ ᱨᱮᱱᱟᱜ ᱠᱟᱛᱷᱟ ᱠᱟᱱ ᱜᱮᱭᱟ᱾ ᱛᱚ ᱟᱵᱚ ᱥᱟᱱᱛᱟᱲ ᱜᱮ ᱯᱟᱞᱮ ᱱᱚᱝᱠᱟ ᱵᱚᱱ ᱩᱭᱦᱟᱹᱨᱟ ᱡᱮ ᱵᱚᱸᱜᱟ ᱫᱚ ᱡᱚᱛᱚ ᱜᱮ ᱢᱟᱱᱮ ᱥᱚᱱᱢᱟᱱ ᱵᱚᱱ ᱮᱢᱟ ᱠᱚᱣᱟ᱾ ᱛᱚ ᱫᱤᱠᱩ ᱠᱚ ᱱᱚᱝᱠᱟ ᱵᱟᱠᱚ ᱩᱭᱦᱟᱹᱨᱟ᱾ ᱚᱠᱚᱭ ᱠᱚ, ᱦᱳᱭ, ᱚᱠᱚᱭ ᱠᱚᱣᱟᱜ ᱢᱚᱱᱮ ᱠᱚᱨᱮ ᱱᱟᱦᱟᱜ ᱛᱟᱵᱚᱱ ᱟᱹᱰᱤ ᱜᱟᱱ ᱯᱨᱚᱥᱱᱚ ᱨᱟᱠᱟᱵᱼᱟ ᱱᱟᱦᱟᱜ ᱡᱮ ᱱᱩᱭ ᱢᱟ ᱵᱞᱚᱜ ᱵᱷᱤᱰᱤᱭᱳ ᱵᱮᱱᱟᱣᱮᱫ ᱟᱭ, ᱟᱨ ᱟᱡ ᱫᱤᱠᱩ ᱠᱚᱣᱟᱜ ᱡᱩᱫᱤ ᱩᱱᱟᱹᱜ ᱮ ᱵᱤᱨᱳᱫᱷ ᱱᱟᱦᱟᱜ ᱚᱱᱠᱟᱭ ᱢᱮᱱ ᱫᱟᱲᱮᱭᱟᱜ ᱠᱟᱱᱟᱭ, ᱮᱱᱠᱷᱟᱱ ᱟᱡ ᱪᱮᱫ ᱞᱟᱹᱜᱤᱫ ᱢᱟᱱᱮ ᱟᱵᱚ ᱥᱟᱱᱛᱟᱲ ᱥᱚᱢᱟᱡᱽ ᱨᱮᱱᱟᱝ ᱦᱚᱨᱚᱜ ᱵᱟᱸᱫᱮ ᱵᱟᱝ ᱠᱟᱛᱮᱫ ᱟᱡ ᱫᱚᱛᱚᱭ ᱦᱚᱨᱚᱜ ᱟᱠᱟᱫᱼᱟ? ᱱᱚᱸᱰᱮ ᱫᱚ ᱱᱟᱦᱟᱜ ᱧᱮᱞ ᱞᱮᱠᱟ ᱜᱮ ᱦᱮᱡ ᱦᱩᱭ ᱟᱠᱟᱱᱟ᱾ ᱟᱨ ᱫᱤᱥᱚᱢ ᱥᱮᱱ ᱠᱷᱚᱱᱟᱜ ᱟᱭᱳ ᱛᱟᱠᱚ ᱠᱚ ᱦᱮᱡ ᱟᱠᱟᱱᱟ ᱥᱮ ᱟᱭᱳ ᱛᱟᱠᱚ ᱠᱚ, ᱦᱟᱛᱚᱢ ᱛᱟᱠᱚ ᱠᱚ, ᱛᱚ ᱩᱱᱠᱩ ᱜᱮ ᱱᱟᱦᱟᱜ ᱟᱹᱜᱩ ᱟᱠᱟᱫ ᱠᱚᱣᱟ ᱧᱮᱧᱮᱞ ᱞᱮᱠᱟ᱾ ᱟᱨ ᱫᱚᱨᱭᱟ ᱢᱟ ᱡᱚᱛᱚ ᱦᱚᱲ ᱜᱮ ᱧᱮᱞ ᱥᱟᱱᱟ ᱜᱮᱭᱟ, ᱟᱫᱚ ᱚᱱᱟ ᱠᱷᱟᱹᱛᱤᱨ ᱫᱚᱨᱭᱟ ᱧᱮᱞ ᱱᱚᱛᱮ ᱟᱹᱜᱩ ᱟᱠᱟᱫ ᱠᱚᱣᱟᱹᱧ᱾ ᱟᱨ ᱚᱱᱠᱟ ᱵᱤᱥᱠᱚᱨᱢᱟ ᱦᱚᱸ ᱞᱟᱜᱟᱣ ᱟᱠᱟᱱᱟ, ᱛᱚ ᱚᱱᱟ ᱠᱷᱟᱹᱛᱤᱨ ᱱᱟᱦᱟᱜ᱾ ᱟᱨ ᱱᱚᱰᱮ ᱢᱟ ᱚᱱᱠᱟ ᱯᱟᱨᱟᱫᱤᱯ ᱨᱮᱢᱟ ᱪᱮᱫ ᱦᱚᱸ ᱜᱮ ᱚᱱᱠᱟ ᱞᱟᱹᱴᱩ ᱫᱷᱟᱨᱟ ᱢᱟ ᱵᱟᱭ ᱦᱩᱭᱩᱜᱼᱟ, ᱵᱤᱥᱠᱚᱨᱢᱟ ᱜᱮ ᱟᱨ ᱵᱟᱹᱞᱤ ᱢᱮᱞᱟ᱾ ᱛᱚ ᱚᱱᱟ ᱠᱷᱟᱹᱛᱤᱨ ᱱᱟᱦᱟᱜ ᱧᱮᱧᱮᱞ, ᱦᱳᱭ, ᱩᱱ ᱡᱚᱦᱚᱜ ᱵᱷᱤᱲ ᱠᱚᱜᱼᱟ ᱥᱮ ᱠᱚ, ᱦᱚᱲ ᱠᱚᱠᱚ ᱡᱟᱣᱨᱟ ᱧᱚᱜᱚᱜᱼᱟ, ᱟᱫᱚ ᱚᱱᱟ ᱠᱷᱟᱹᱛᱤᱨ ᱵᱤᱥᱠᱚᱨᱢᱟ, ᱦᱳᱭ, ᱵᱤᱥᱠᱚᱨᱢᱟ ᱦᱚᱸ ᱧᱮᱞ ᱟᱨ ᱱᱚᱛᱮ ᱫᱚᱨᱭᱟ ᱠᱚ ᱧᱮᱞ, ᱚᱱᱟ ᱠᱷᱟᱹᱛᱤᱨ ᱟᱹᱜᱩ ᱟᱠᱟᱫ ᱠᱚᱣᱟᱹᱧ᱾ ᱧᱮᱞ ᱵᱟᱲᱟᱭᱮᱫᱼᱟ ᱠᱚ, ᱫᱚᱨᱭᱟ ᱢᱟ ᱡᱚᱛᱚ ᱦᱚᱲ ᱜᱮ ᱧᱮᱞ ᱥᱟᱱᱟ ᱜᱮᱭᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱚᱜᱼᱚᱭ ᱟᱹᱰᱤ ᱫᱤᱱ ᱠᱷᱚᱱᱟᱜ ᱵᱞᱚᱜ ᱵᱷᱤᱰᱤᱭᱳ ᱠᱚ ᱟᱹᱜᱩ ᱵᱟᱝ ᱦᱩᱭ ᱟᱠᱟᱱᱟ, ᱛᱚ ᱚᱱᱠᱟ ᱜᱮ ᱛᱟᱞᱟᱨᱮ ᱴᱟᱭᱤᱢ ᱠᱚ ᱵᱟᱝ ᱧᱟᱢ ᱞᱮᱱ ᱠᱷᱟᱹᱛᱤᱨ ᱵᱞᱚᱜ ᱵᱷᱤᱰᱤᱭᱳ ᱠᱚ ᱛᱟᱵᱚᱱ ᱵᱟᱹᱧ ᱟᱹᱜᱩ ᱫᱟᱲᱮ ᱟᱠᱟᱫᱼᱟ᱾ ᱟᱨ ᱟᱵᱚ ᱢᱟ ᱱᱚᱜᱼᱚᱭ ᱱᱚᱝᱠᱟ ᱵᱟᱡᱟᱨ ᱥᱮᱱ, ᱦᱳᱭ, ᱟᱹᱛᱩ ᱫᱤᱥᱚᱢ ᱥᱮᱱ ᱢᱤᱫ ᱫᱷᱟᱣ ᱪᱟᱞᱟᱣ ᱦᱩᱭᱩᱜ ᱠᱟᱱ ᱠᱷᱟᱱ ᱵᱟᱡᱟᱨ ᱥᱮᱱ ᱨᱮ ᱢᱤᱫ ᱫᱷᱟᱣ ᱛᱟᱦᱮᱸ ᱦᱩᱭᱩᱜ ᱠᱟᱱᱟ, ᱛᱚ ᱚᱱᱟ ᱤᱫᱤ ᱛᱮ ᱱᱟᱦᱟᱜ ᱚᱱᱠᱟ ᱵᱞᱚᱜ ᱵᱷᱤᱰᱤᱭᱳ ᱠᱚᱦᱚᱸ ᱵᱟᱹᱧ ᱟᱹᱜᱩ ᱫᱟᱲᱮ ᱟᱠᱟᱫᱼᱟ᱾ ᱟᱨ ᱚᱱᱟ ᱠᱷᱟᱹᱛᱤᱨ ᱱᱟᱦᱟᱜ ᱦᱳᱭ, ᱱᱚᱜᱼᱚ ᱱᱚᱣᱟ ᱠᱷᱟᱹᱛᱤᱨ ᱱᱟᱦᱟᱜ ᱛᱟᱵᱚᱱ ᱚᱱᱠᱟ ᱵᱞᱚᱜ ᱵᱷᱤᱰᱤᱭᱳ ᱠᱚ ᱠᱚᱱᱴᱤᱱᱤᱭᱩ ᱵᱟᱹᱧ ᱟᱹᱜᱩ ᱫᱟᱲᱮᱭᱟᱜ ᱠᱟᱱᱟ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱢᱤᱫᱴᱤᱡ ᱱᱟᱣᱟ ᱵᱞᱚᱜ ᱵᱷᱤᱰᱤᱭᱳ ᱵᱚᱱ ᱵᱮᱱᱟᱣᱮᱫᱼᱟ᱾ ᱛᱚ ᱠᱩᱥᱤᱭᱟᱜ ᱠᱷᱟᱱ ᱱᱟᱦᱟᱜ ᱛᱟᱵᱚᱱ ᱯᱮ ᱞᱟᱭᱤᱠ, ᱥᱮᱭᱟᱨ, ᱠᱚᱢᱮᱱᱴ ᱠᱟᱜ ᱯᱮ᱾ ᱟᱨ ᱚᱠᱚᱭ ᱠᱚ ᱡᱩᱫᱤ ᱱᱟᱦᱟᱜ ᱛᱟᱵᱚᱱ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ, ᱥᱟᱵᱥᱠᱨᱟᱭᱤᱵ ᱧᱚᱜ ᱠᱟᱜ ᱯᱮ᱾ ᱟᱨ ᱱᱚᱜᱼᱚᱭ ᱱᱤᱭᱟᱹ ᱵᱟᱨᱥᱤᱧ ᱜᱮ ᱦᱳᱭ ᱵᱤᱥᱠᱚᱨᱢᱟ ᱯᱩᱡᱟᱹ ᱪᱟᱞᱟᱣ ᱮᱱᱟ᱾ ᱛᱚ ᱵᱤᱥᱠᱚᱨᱢᱟ ᱠᱚᱫᱚ ᱱᱟᱦᱟᱜ ᱚᱱᱠᱟ ᱫᱚ ᱵᱟᱵᱚᱱ ᱵᱚᱸᱜᱟ ᱟᱠᱟᱜᱼᱟ᱾ ᱡᱮ ᱩᱱᱫᱤᱱ ᱦᱚᱸ ᱦᱳᱭ ᱥᱮᱫᱟᱭ ᱱᱟᱦᱟᱜ ᱦᱟᱯᱲᱟᱢ ᱠᱚᱦᱚᱸ ᱵᱟᱠᱚ ᱞᱟᱹᱭ ᱦᱚᱴᱚ ᱟᱠᱟᱫ ᱵᱚᱱᱟ ᱡᱮ ᱜᱟᱹᱰᱤ ᱢᱚᱴᱚᱨ ᱠᱚ ᱱᱟᱦᱟᱜ ᱵᱚᱱ ᱦᱟᱛᱟᱣ ᱞᱮᱠᱷᱟᱱ ᱵᱤᱥᱠᱚᱨᱢᱟ ᱵᱚᱸᱜᱟᱭ ᱯᱮ ᱢᱮᱱᱛᱮ᱾ ᱛᱚ ᱚᱱᱟ ᱠᱷᱟᱹᱛᱤᱨ ᱱᱟᱦᱟᱜ ᱵᱤᱥᱠᱚᱨᱢᱟ ᱯᱩᱡᱟ ᱠᱚᱫᱚ ᱵᱟᱭ ᱦᱩᱭ ᱟᱠᱟᱱᱟ᱾ ᱟᱨ ᱚᱱᱠᱟ ᱜᱟᱹᱰᱤ ᱢᱚᱴᱚᱨ ᱠᱚᱫᱚ ᱱᱟᱦᱟᱜ ᱢᱮᱱᱟᱜ ᱜᱮᱭᱟ, ᱦᱳᱭ, ᱵᱟᱭᱤᱠ ᱠᱚ, ᱥᱠᱩᱴᱤ ᱠᱚᱫᱚ ᱱᱟᱦᱟᱜ ᱢᱮᱱᱟᱜ ᱜᱮᱭᱟ ᱛᱟᱵᱚᱱ᱾ ᱛᱚ ᱚᱱᱟ ᱠᱚᱦᱚᱸ ᱱᱟᱦᱟᱜ ᱵᱟᱵᱚᱱ ᱵᱚᱸᱜᱟ ᱟᱠᱟᱜᱼᱟ, ᱪᱮᱫᱟᱜ ᱥᱮ ᱥᱮᱫᱟᱭ ᱦᱟᱯᱲᱟᱢ ᱠᱚ ᱵᱟᱠᱚ ᱞᱟᱹᱭ ᱦᱚᱴᱚ ᱟᱠᱟᱫ ᱵᱚᱱᱟ ᱡᱮ ᱡᱟᱦᱟᱸ ᱛᱤᱥ ᱱᱟᱦᱟᱜ ᱜᱟᱹᱰᱤ ᱠᱚᱯᱮ ᱦᱟᱛᱟᱣ ᱠᱷᱟᱱ ᱛᱟᱵᱚᱱ ᱵᱤᱥᱠᱚᱨᱢᱟ ᱵᱚᱸᱜᱟᱭ ᱯᱮ ᱱᱟᱦᱟᱜ᱾ ᱛᱚ ᱚᱱᱟ ᱠᱷᱟᱹᱛᱤᱨ ᱱᱟᱦᱟᱜ ᱵᱚᱸᱜᱟ ᱠᱚᱫᱚ ᱵᱟᱭ ᱦᱩᱭ ᱟᱠᱟᱱᱟ᱾ ᱟᱨ ᱟᱵᱚ ᱢᱟ ᱥᱮᱫᱟᱭ ᱨᱮᱜᱮ ᱦᱳᱭ, ᱟᱨ ᱟᱵᱚ ᱢᱟ ᱡᱟᱦᱟᱱᱟᱜ ᱜᱮᱵᱚᱱ ᱵᱚᱸᱜᱟ ᱵᱩᱨᱩᱭᱟ ᱡᱮ ᱯᱟᱨᱟᱵᱽ ᱯᱩᱱᱟᱹᱭ ᱠᱚᱨᱮ, ᱛᱚ ᱩᱱ ᱡᱚᱦᱚᱜ ᱨᱮᱜᱮ ᱵᱚᱱ ᱢᱮᱱ ᱴᱷᱤᱠ ᱠᱟᱜᱼᱟ ᱡᱮ ᱱᱟᱯᱟᱭ ᱨᱮᱜᱮ ᱞᱮ ᱛᱟᱦᱮᱱ ᱢᱟ ᱟᱨ ᱞᱟᱡ ᱦᱟᱹᱥᱩ ᱵᱚᱦᱚᱜ ᱦᱟᱹᱥᱩ ᱟᱞᱚ ᱧᱟᱢ ᱞᱮᱢᱟ, ᱟᱨ ᱵᱩᱨᱩ ᱦᱟᱨᱟ ᱠᱚᱞᱮ ᱪᱟᱞᱟᱜ ᱨᱮᱦᱚᱸ ᱞᱮ ᱴᱟᱴᱠᱟ ᱟᱞᱚ ᱡᱟᱦᱟᱱᱟᱜ ᱠᱚ ᱟᱞᱚ ᱧᱟᱢ ᱜᱚᱫ ᱞᱮᱢᱟ, ᱟᱨ ᱢᱮᱲᱦᱮᱫ ᱛᱤ ᱢᱮᱲᱦᱮᱫ ᱡᱟᱸᱜᱟ ᱜᱮᱞᱮ ᱦᱤᱡᱩᱜ ᱥᱮᱱᱚᱜ ᱢᱟ ᱢᱮᱱᱛᱮ, ᱡᱟᱦᱟᱸ ᱥᱮᱱ ᱞᱮ ᱪᱟᱞᱟᱜᱼᱟ ᱥᱩᱛᱩᱜ ᱤᱫᱤ ᱥᱩᱛᱩᱜ ᱟᱹᱜᱩ ᱞᱮᱯᱮ᱾ ᱛᱚ ᱩᱱ ᱡᱚᱦᱚᱜ ᱨᱮᱜᱮ ᱟᱵᱚ ᱢᱟᱵᱚᱱ ᱢᱮᱱ ᱴᱷᱤᱠ ᱠᱟᱜᱼᱟ, ᱦᱳᱭ, ᱵᱟᱠᱷᱮᱬ ᱴᱷᱤᱠ ᱠᱟᱜᱼᱟ ᱵᱚᱱ᱾ ᱛᱚ ᱚᱱᱟ ᱠᱷᱟᱹᱛᱤᱨ ᱱᱟᱦᱟᱜ ᱵᱤᱥᱠᱚᱨᱢᱟ ᱫᱚ ᱱᱟᱦᱟᱜ ᱵᱟᱵᱚᱱ ᱵᱚᱸᱜᱟᱭᱮᱜᱼᱟ᱾ ᱛᱚ ᱚᱠᱚᱭ ᱠᱚ ᱛᱟᱵᱚᱱ ᱯᱮ ᱢᱟᱱᱟᱣᱮᱜᱼᱟ ᱱᱟᱦᱟᱜ, ᱚᱱᱟ ᱢᱟᱱᱟ ᱨᱮᱱᱟᱝ ᱦᱳᱭ ᱠᱟᱛᱷᱟ ᱫᱚ ᱵᱟᱝ ᱠᱟᱱᱟ᱾ ᱛᱚ ᱟᱵᱚ ᱢᱟ ᱡᱟᱦᱟᱱᱟᱜ ᱜᱮᱵᱚᱱ ᱵᱚᱸᱜᱟ ᱵᱩᱨᱩᱭᱟ, ᱦᱳᱭ, ᱯᱟᱨᱟᱵᱽ ᱯᱩᱱᱟᱹᱭ ᱠᱚᱨᱮ, ᱛᱚ ᱩᱱ ᱡᱚᱦᱚᱜ ᱨᱮᱜᱮ ᱟᱵᱚ ᱢᱟᱵᱚᱱ ᱢᱮᱱ ᱴᱷᱤᱠ ᱠᱟᱜᱼᱟ ᱡᱮ ᱦᱳᱭ, ᱱᱟᱯᱟᱭ ᱨᱮᱜᱮ ᱞᱮ ᱛᱟᱦᱮᱱ ᱢᱟ ᱢᱮᱱᱛᱮ, ᱡᱟᱦᱟᱸ ᱡᱚᱢᱟᱞᱮ ᱧᱩᱭᱟᱞᱮ, ᱚᱱᱮ ᱞᱟᱡ ᱦᱟᱹᱥᱩ ᱠᱚ ᱟᱞᱚ ᱧᱟᱢ ᱞᱮᱢᱟ, ᱞᱟᱡ ᱦᱟᱹᱥᱩ ᱨᱩᱣᱟᱹ ᱨᱟᱵᱟᱝ ᱟᱞᱚ ᱧᱟᱢ ᱞᱮᱢᱟ᱾ ᱛᱚ ᱵᱩᱨᱩ ᱦᱟᱨᱟ ᱠᱚᱞᱮ ᱪᱟᱞᱟᱜ ᱨᱮᱦᱚᱸ ᱴᱟᱴᱠᱟ ᱜᱮ ᱱᱚᱝᱠᱟ ᱟᱞᱚ ᱞᱮ ᱵᱚᱛᱚᱨᱚᱜ ᱢᱟ ᱢᱮᱱᱛᱮ, ᱛᱚ ᱩᱱ ᱡᱚᱦᱚᱜ ᱨᱮᱜᱮ ᱚᱱᱠᱟ ᱵᱚᱱ ᱵᱟᱠᱷᱮᱬ ᱴᱷᱤᱠ ᱠᱟᱜᱼᱟ᱾ ᱛᱚ ᱩᱱ ᱡᱚᱦᱚᱜ ᱨᱮᱜᱮ ᱚᱱᱟ ᱠᱚ ᱢᱟᱵᱚᱱ ᱵᱟᱠᱷᱮᱬ ᱴᱷᱤᱠ ᱠᱟᱜᱼᱟ ᱟᱵᱚ ᱢᱟ᱾ ᱛᱚ ᱚᱱᱟ ᱦᱤᱥᱟᱹᱵ ᱛᱮ, ᱦᱳᱭ, ᱢᱟᱱᱮ ᱤᱧᱟᱹᱜ ᱦᱤᱥᱟᱹᱵ ᱛᱮ, ᱛᱚ ᱚᱱᱟ ᱠᱷᱟᱹᱛᱤᱨ ᱤᱧᱟᱹᱜ ᱦᱤᱥᱟᱹᱵ ᱛᱮᱫᱚ ᱱᱟᱦᱟᱜ ᱡᱮ ᱵᱤᱥᱠᱚᱨᱢᱟ ᱫᱚ ᱵᱟᱵᱚᱱ ᱵᱚᱸᱜᱟᱭ ᱨᱮᱦᱚᱸ, ᱛᱚ ᱟᱨ ᱚᱠᱚᱭ ᱠᱚ ᱡᱩᱫᱤ ᱵᱚᱱ ᱵᱚᱸᱜᱟᱭᱮᱫ ᱠᱷᱟᱱ, ᱚᱱᱟ ᱫᱚ ᱚᱠᱚᱭ ᱦᱚᱸ ᱢᱟᱱᱟ ᱨᱮᱱᱟᱝ ᱵᱟᱠᱚ ᱢᱟᱱᱟ ᱵᱚᱱᱟ᱾ ᱛᱚ ᱚᱱᱟ ᱦᱤᱥᱟᱹᱵ ᱛᱮ ᱤᱧᱟᱹᱜ ᱩᱭᱦᱟᱹᱨ ᱫᱚ ᱵᱤᱥᱠᱚᱨᱢᱟ ᱵᱚᱸᱜᱟ ᱫᱚ ᱵᱟᱝ ᱨᱮᱦᱚᱸ ᱜᱟᱱᱚᱜ ᱠᱟᱱ ᱜᱮᱭᱟ᱾ ᱛᱚ ᱚᱠᱚᱭ ᱠᱚ ᱡᱩᱫᱤ ᱛᱟᱵᱚᱱ ᱯᱮ ᱵᱚᱸᱜᱟᱭᱮᱫ ᱠᱷᱟᱱ, ᱢᱟ ᱱᱟᱦᱟᱜ ᱯᱮ ᱵᱚᱸᱜᱟᱭᱮᱫ ᱜᱮᱭᱟ ᱛᱟᱵᱚᱱ, ᱚᱱᱟ ᱨᱮᱱᱟᱝ ᱢᱟᱱᱟ ᱞᱟᱹᱜᱤᱫ ᱦᱚᱲ ᱫᱚ ᱵᱟᱹᱱᱩᱜ ᱠᱚᱣᱟ᱾ ᱛᱚ ᱱᱚᱜᱼᱚᱭ ᱱᱚᱝᱠᱟ ᱜᱟᱹᱰᱤ ᱢᱚᱴᱚᱨ ᱨᱮᱱᱟᱝ ᱠᱟᱛᱷᱟ ᱫᱚ ᱦᱩᱭᱩᱜ ᱠᱟᱱᱟ, ᱦᱳᱭ, ᱥᱟᱵᱫᱷᱟᱱ ᱜᱷᱚᱴᱤ ᱫᱩᱨᱜᱷᱚᱴᱚᱱᱟ, ᱦᱳᱭ, ᱥᱟᱵᱫᱷᱟᱱ ᱦᱚᱴᱤ ᱫᱩᱨᱜᱷᱚᱴᱚᱱᱟ ᱜᱷᱚᱴᱤ᱾ ᱛᱚ ᱥᱟᱵᱫᱷᱟᱱ ᱥᱚᱦᱚ ᱡᱩᱫᱤ ᱵᱟᱢ ᱪᱟᱹᱞᱩᱭᱟ, ᱮᱱᱠᱷᱟᱱ ᱚᱱᱟ ᱢᱟ ᱫᱩᱨᱜᱷᱚᱴᱚᱱᱟ ᱢᱟ ᱦᱩᱭᱩᱜ ᱜᱮᱭᱟ ᱪᱮ᱾ ᱟᱢ ᱡᱩᱫᱤ ᱵᱤᱧ ᱞᱮᱠᱟ, ᱦᱳᱭ, ᱵᱟᱭᱤᱠ ᱡᱩᱫᱤ ᱵᱤᱧ ᱞᱮᱠᱟ ᱠᱤᱲᱪᱚᱝ ᱠᱚᱲᱪᱚᱝ ᱮᱢ ᱞᱟᱜᱟᱣᱟ, ᱮᱱᱠᱷᱟᱱ ᱚᱱᱟ ᱢᱟᱢ ᱧᱩᱨᱩᱜ ᱜᱮᱭᱟ᱾ ᱛᱚ ᱚᱸᱰᱮ ᱟᱨ ᱵᱤᱥᱠᱚᱨᱢᱟ ᱪᱮᱫ ᱮ ᱪᱮᱠᱟ ᱫᱟᱲᱮᱭᱟᱢᱟ? ᱛᱚ ᱪᱮᱫ ᱦᱚᱸ ᱵᱟᱝᱟ᱾ ᱛᱚ ᱱᱚᱜᱼᱚ ᱱᱚᱝᱠᱟ ᱠᱟᱛᱷᱟ ᱛᱟᱵᱚᱱ᱾ ᱟᱨ ᱱᱤᱛᱚᱝ ᱫᱚ ᱱᱟᱦᱟᱜ ᱱᱚᱜᱼᱚᱭ ᱫᱚᱨᱭᱟ ᱟᱲᱮ ᱥᱮᱱ ᱦᱮᱡ ᱦᱩᱭ ᱟᱠᱟᱱᱟ᱾ ᱟᱨ ᱱᱚᱜᱼᱚ ᱱᱚᱝᱠᱟ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱵᱤᱥᱠᱚᱨᱢᱟ ᱤᱫᱤ ᱛᱮ ᱯᱩᱨᱟᱹ ᱠᱚ ᱵᱷᱤᱲ ᱟᱠᱟᱱᱟ᱾ ᱟᱫᱚ ᱱᱟᱦᱟᱜ ᱨᱩᱣᱟᱹᱲ ᱡᱚᱦᱚᱜ ᱵᱚᱱ ᱧᱮᱞ ᱛᱟᱨᱟ ᱠᱚᱣᱟ ᱱᱟᱦᱟᱜ ᱵᱤᱥᱠᱚᱨᱢᱟ ᱵᱚᱸᱜᱟ, ᱡᱮ ᱩᱱᱠᱩ ᱵᱩᱥᱩᱵ ᱛᱮ ᱵᱮᱱᱟᱣ ᱟᱠᱟᱱ ᱠᱚ ᱟᱨ ᱵᱩᱥᱩᱵ ᱛᱮ ᱵᱮᱱᱟᱣ ᱠᱚ, ᱞᱚᱥᱚᱫ ᱛᱮ ᱛᱷᱚᱯᱨᱟᱢ ᱠᱚ, ᱢᱟᱫ ᱦᱟᱯᱟ ᱛᱮ ᱴᱮᱥᱟ ᱠᱚ, ᱛᱚ ᱩᱱᱠᱩ ᱵᱚᱸᱜᱟ ᱱᱟᱦᱟᱜ ᱵᱚᱱ ᱧᱮᱞ ᱛᱟᱨᱟ ᱠᱚᱣᱟ᱾ ᱛᱚ ᱟᱯᱮ ᱱᱟᱦᱟᱜ ᱯᱮ ᱢᱮᱱᱟ ᱛᱟᱵᱚᱱ ᱡᱮ ᱱᱩᱭ ᱦᱚᱲ ᱪᱮᱫ ᱞᱟᱹᱜᱤᱫ ᱱᱚᱝᱠᱟᱭ ᱢᱮᱱᱮᱜᱼᱟᱭ᱾ ᱛᱚ ᱵᱚᱸᱜᱟ ᱫᱚ ᱡᱚᱛᱚ, ᱢᱟᱱᱮ ᱥᱚᱱᱢᱟᱱ, ᱡᱚᱛᱚ ᱵᱚᱸᱜᱟ ᱜᱮ ᱥᱚᱱᱢᱟᱱ ᱮᱢ ᱨᱮᱱᱟᱜ ᱠᱟᱛᱷᱟ ᱠᱟᱱ ᱜᱮᱭᱟ᱾ ᱛᱚ ᱟᱵᱚ ᱥᱟᱱᱛᱟᱲ ᱜᱮ ᱯᱟᱞᱮ ᱱᱚᱝᱠᱟ ᱵᱚᱱ ᱩᱭᱦᱟᱹᱨᱟ ᱡᱮ ᱵᱚᱸᱜᱟ ᱫᱚ ᱡᱚᱛᱚ ᱜᱮ ᱢᱟᱱᱮ ᱥᱚᱱᱢᱟᱱ ᱵᱚᱱ ᱮᱢᱟ ᱠᱚᱣᱟ᱾ ᱛᱚ ᱫᱤᱠᱩ ᱠᱚ ᱱᱚᱝᱠᱟ ᱵᱟᱠᱚ ᱩᱭᱦᱟᱹᱨᱟ ᱥᱮ, ᱚᱱᱟ ᱤᱫᱤ ᱛᱮ ᱱᱟᱦᱟᱜ ᱱᱚᱝᱠᱟᱧ ᱢᱮᱱ ᱠᱮᱜᱼᱟ ᱡᱮ ᱦᱳᱭ, ᱞᱚᱥᱚᱫ ᱛᱮ ᱵᱟᱝ, ᱵᱩᱥᱩᱵ ᱛᱮ ᱵᱮᱱᱟᱣ ᱠᱚ, ᱞᱚᱥᱚᱫ ᱛᱮ ᱛᱷᱚᱯᱨᱟᱢ ᱠᱚ, ᱦᱳᱭ, ᱵᱩᱥᱩᱵ ᱛᱮ ᱵᱮᱱᱟᱣ ᱠᱚ, ᱞᱚᱥᱚᱫ ᱛᱮᱠᱚ ᱛᱷᱚᱯᱨᱟᱢ ᱟᱠᱟᱫ ᱠᱚᱣᱟ, ᱢᱟᱫ ᱴᱷᱮᱸᱜᱟ ᱛᱮᱠᱚ ᱴᱮᱥᱟ ᱟᱠᱟᱫ ᱠᱚᱣᱟ᱾ ᱛᱚ ᱚᱱᱟ ᱠᱷᱟᱹᱛᱤᱨ ᱦᱟᱸᱜ ᱚᱱᱠᱟ ᱫᱚᱧ ᱢᱮᱱ ᱠᱮᱜᱼᱟ᱾ ᱟᱨ ᱟᱠᱚ ᱚᱱᱠᱟ ᱵᱟᱠᱚ ᱩᱭᱦᱟᱹᱨᱟ ᱥᱮ, ᱡᱩᱫᱤ ᱟᱠᱚ ᱦᱩᱱᱟᱹᱝ ᱠᱚ ᱩᱭᱦᱟᱹᱨ ᱠᱷᱟᱱ ᱟᱵᱚᱣᱟᱜ ᱡᱟᱦᱮᱨ ᱥᱟᱹᱲᱤᱢ ᱠᱚᱫᱚ ᱵᱟᱠᱚ ᱟᱛᱟᱨᱟ, ᱡᱮ ᱟᱵᱚ ᱡᱟᱦᱮᱨ ᱨᱮᱱᱟᱝ ᱥᱟᱨᱡᱚᱢ ᱫᱟᱨᱮ ᱠᱚᱫᱚ ᱵᱟᱠᱚ ᱢᱟᱜᱟ᱾ ᱛᱚ ᱟᱠᱚ ᱚᱱᱠᱟ ᱠᱚ, ᱦᱳᱭ, ᱟᱠᱚ ᱟᱵᱚᱣᱟᱜ ᱡᱟᱦᱮᱨ ᱠᱚ ᱚᱱᱠᱟ ᱠᱚ ᱠᱚᱵᱽᱡᱟᱭ ᱤᱫᱤ ᱛᱮ ᱱᱟᱦᱟᱜ ᱤᱧ ᱚᱱᱠᱟᱧ ᱢᱮᱱ ᱟᱠᱟᱜᱼᱟ᱾ ᱟᱨ ᱚᱠᱚᱭ ᱠᱚ, ᱦᱳᱭ, ᱚᱠᱚᱭ ᱠᱚᱣᱟᱜ ᱢᱚᱱᱮ ᱠᱚᱨᱮ ᱱᱟᱦᱟᱜ ᱛᱟᱵᱚᱱ ᱟᱹᱰᱤᱜᱟᱱ ᱯᱨᱚᱥᱱᱚ ᱨᱟᱠᱟᱵᱼᱟ ᱱᱟᱦᱟᱜ ᱡᱮ ᱱᱩᱭ ᱢᱟ ᱵᱞᱚᱜ ᱵᱷᱤᱰᱤᱭᱳ ᱵᱮᱱᱟᱣᱮᱫ ᱟᱭ, ᱟᱨ ᱟᱡ ᱫᱤᱠᱩ ᱠᱚᱣᱟᱜ ᱡᱩᱫᱤ ᱩᱱᱟᱹᱜ ᱮ ᱵᱤᱨᱳᱫᱷ ᱱᱟᱦᱟᱜ, ᱚᱱᱠᱟᱭ ᱢᱮᱱ ᱫᱟᱲᱮᱭᱟᱜ ᱠᱟᱱᱟ, ᱮᱱᱠᱷᱟᱱ ᱟᱡ ᱪᱮᱫ ᱞᱟᱹᱜᱤᱫ ᱢᱟᱱᱮ ᱟᱵᱚ ᱥᱟᱱᱛᱟᱲ ᱥᱚᱢᱟᱡᱽ ᱨᱮᱱᱟᱝ ᱦᱚᱨᱚᱜ ᱵᱟᱸᱫᱮ ᱵᱟᱝ ᱠᱟᱛᱮᱫ ᱟᱡ ᱫᱚᱛᱚᱭ ᱦᱚᱨᱚᱜ ᱟᱠᱟᱫᱼᱟ? ᱛᱚ ᱤᱧ ᱢᱟᱱᱮ ᱱᱤᱱᱟᱹᱜ ᱤᱧ ᱢᱮᱱᱟ, ᱱᱤᱛᱚᱝᱟᱜ ᱡᱩᱜᱽ ᱨᱮᱫᱚ ᱱᱚᱜᱼᱚᱭ ᱟᱹᱰᱤᱜᱟᱱ ᱰᱮᱵᱷᱞᱚᱯ ᱟᱠᱟᱱᱟ᱾ ᱛᱚ ᱡᱚᱛᱚ ᱡᱤᱱᱤᱥ ᱜᱮ ᱡᱩᱫᱤᱢ ᱵᱤᱨᱳᱫᱟ, ᱮᱱᱠᱷᱟᱱ ᱢᱟᱱᱮ ᱱᱚᱣᱟ ᱫᱩᱱᱤᱭᱟᱹ ᱨᱮ ᱵᱟᱢ ᱛᱟᱦᱮᱸ ᱫᱟᱲᱮᱭᱟᱜᱼᱟ, ᱚᱱᱠᱟ ᱢᱮᱱ ᱞᱮᱠᱷᱟᱱ ᱜᱟᱱᱚᱜᱼᱟ᱾ ᱟᱨ ᱡᱟᱹᱥᱛᱤ ᱠᱟᱛᱮ ᱫᱚ ᱦᱩᱭᱩᱜ ᱠᱟᱱᱟ ᱯᱟᱸᱪᱴᱤ ᱡᱤᱱᱤᱥ, ᱛᱚ ᱚᱱᱟ ᱫᱚ ᱵᱤᱨᱳᱫ ᱫᱚ ᱵᱟᱭ ᱫᱚᱨᱠᱟᱨ ᱠᱟᱱᱟ᱾ ᱯᱟᱸᱪᱴᱤ ᱡᱤᱱᱤᱥ ᱫᱚ ᱦᱩᱭᱩᱜ ᱠᱟᱱᱟ ᱢᱟᱱᱮ ᱠᱷᱟᱫᱽᱫᱚ, ᱠᱷᱟᱫᱽᱫᱚ ᱢᱤᱫᱴᱤᱡ, ᱟᱨ ᱵᱟᱥᱚᱜᱨᱚᱦᱚ, ᱵᱚᱥᱛᱨᱚ, ᱟᱨ ᱥᱟᱥᱛᱷᱚ ᱟᱨ ᱥᱤᱠᱠᱷᱟ᱾ ᱛᱚ ᱱᱩᱠᱩ ᱡᱤᱱᱤᱥ ᱫᱚ ᱵᱟᱝ ᱵᱤᱨᱳᱫ ᱫᱚᱨᱠᱟᱨ ᱠᱟᱱ ᱜᱮᱭᱟ᱾ ᱪᱮᱫᱟᱜ ᱥᱮ ᱢᱟᱱᱮ ᱠᱷᱟᱫᱽᱫᱚ ᱦᱩᱭᱩᱜ ᱠᱟᱱᱟ, ᱡᱟᱦᱟᱸ ᱥᱮᱱ ᱜᱮ ᱡᱩᱫᱤᱢ ᱪᱟᱞᱟᱜᱼᱟ, ᱮᱱᱠᱷᱟᱱ ᱚᱸᱰᱮ ᱡᱩᱫᱤᱢ ᱧᱮᱞᱟ ᱡᱮ ᱡᱟᱦᱟᱱᱟᱜ ᱡᱚᱢ ᱥᱟᱱᱟᱢᱟ, ᱛᱚ ᱚᱱᱟ ᱡᱟᱭᱜᱟ ᱨᱮ ᱡᱩᱫᱤᱢ ᱧᱮᱞᱟ, ᱦᱳᱴᱮᱞ ᱠᱚᱨᱮ ᱢᱟ ᱫᱤᱠᱩ ᱜᱮᱠᱚ ᱵᱮᱱᱟᱣᱟ ᱥᱮ, ᱛᱚ ᱚᱸᱰᱮ ᱡᱩᱫᱤᱢ ᱧᱮᱞᱟ, ᱵᱟᱝ, ᱱᱚᱣᱟ ᱫᱚ ᱟᱵᱚ ᱥᱟᱱᱛᱟᱲ ᱵᱟᱠᱚ ᱵᱮᱱᱟᱣᱮᱫᱼᱟ, ᱫᱤᱠᱩ ᱠᱚ ᱵᱮᱱᱟᱣᱮᱫᱼᱟ, ᱛᱚ ᱚᱱᱟ ᱫᱚ ᱵᱟᱹᱧ ᱡᱚᱢᱟ, ᱮᱱᱠᱷᱟᱱ ᱟᱢ ᱢᱟ ᱚᱠᱟ ᱥᱮᱱ ᱦᱚᱸ ᱵᱟᱢ ᱫᱟᱬᱟ ᱫᱟᱲᱮᱭᱟᱜᱼᱟ ᱟᱨ ᱨᱮᱸᱜᱮᱡ ᱛᱮᱜᱮᱢ ᱛᱟᱦᱮᱱᱟ᱾ ᱚᱱᱠᱟ ᱱᱤᱛᱚᱜ ᱢᱟ ᱱᱚᱜᱼᱚᱭ ᱡᱟᱦᱟᱸᱭ ᱟᱠᱟᱞᱮᱜᱼᱟᱭ, ᱛᱚ ᱚᱱᱟ ᱳᱭ ᱟᱠᱟᱞ ᱢᱟ ᱵᱟᱭ ᱟᱠᱟᱞ ᱟᱠᱟᱫᱼᱟ, ᱛᱚ ᱡᱩᱫᱤ ᱡᱚᱢ ᱠᱚ ᱵᱟᱭ ᱛᱟᱦᱮᱱᱟ, ᱮᱱᱠᱷᱟᱱ ᱢᱟ ᱚᱸᱰᱮ ᱵᱟᱢ ᱡᱚᱢ ᱫᱟᱲᱮᱭᱟᱜᱼᱟ ᱥᱮ᱾ ᱟᱨ 2 ᱥᱤᱨᱤᱭᱟᱞ ᱨᱮᱱᱟᱝ ᱦᱩᱭᱩᱜ ᱠᱟᱱᱟ ᱡᱟᱦᱟᱸ ᱡᱮ ᱵᱟᱥᱚᱜᱨᱚᱦᱚ᱾ ᱵᱟᱥᱚᱜᱨᱚᱦᱚ ᱦᱩᱭᱩᱜ ᱠᱟᱱᱟ, ᱱᱮᱛᱟᱨ ᱢᱟ ᱩᱱᱫᱤᱱ ᱥᱮᱫᱟᱭ ᱞᱮᱠᱟ ᱢᱟ ᱵᱟᱵᱚᱱ ᱫᱟᱨᱮ ᱵᱩᱴᱟᱹ ᱨᱮ ᱪᱮ ᱵᱩᱥᱩᱵ ᱚᱲᱟᱜ ᱨᱮ ᱚᱱᱠᱟ ᱢᱟ ᱵᱟᱵᱚᱱ ᱛᱟᱦᱮᱱ ᱠᱟᱱᱟ᱾ ᱢᱟᱱᱮ ᱛᱟᱦᱮᱱ ᱞᱟᱹᱜᱤᱫ ᱯᱟᱠᱟ ᱚᱲᱟᱜ ᱵᱟᱝ ᱠᱟᱛᱮ ᱨᱮᱦᱚᱸ ᱟᱡᱵᱮᱥᱴᱟᱨ ᱨᱮᱦᱚᱸ ᱵᱚᱱ ᱚᱲᱟᱜᱮᱜᱼᱟ᱾ ᱛᱚ ᱟᱵᱚ ᱡᱩᱫᱤ ᱦᱳᱭ ᱚᱸᱰᱮ ᱦᱚᱸᱵᱚᱱ ᱧᱮᱞᱟ, ᱦᱳᱭ ᱥᱟᱱᱛᱟᱲ ᱩᱱᱫᱤᱱ ᱫᱚ ᱛᱟᱦᱮᱱ ᱫᱟᱨᱮ ᱵᱩᱴᱟᱹ ᱠᱚᱨᱮ ᱵᱚᱱ ᱛᱟᱦᱮᱱᱟ, ᱟᱨ ᱵᱟᱠᱷᱟᱱ ᱦᱳᱭ ᱫᱟᱨᱮ ᱵᱩᱴᱟᱹ ᱨᱮ ᱥᱮᱫᱟᱭ ᱛᱟᱦᱮᱱᱚᱜ ᱫᱟᱨᱮ ᱵᱩᱴᱟᱹ ᱠᱚᱨᱮ ᱟᱨ ᱵᱩᱥᱩᱵ ᱚᱲᱟᱜ ᱠᱚᱨᱮ᱾ ᱛᱚ ᱱᱮᱛᱟᱨ ᱫᱚ ᱛᱟᱦᱮᱱ ᱞᱟᱹᱜᱤᱫ ᱡᱚᱛᱚ ᱜᱮ ᱟᱡᱵᱮᱥᱴᱟᱨ ᱚᱲᱟᱜᱮᱜᱼᱟ ᱵᱚᱱ, ᱵᱟᱠᱷᱟᱱ ᱵᱚᱱ ᱯᱟᱠᱟ ᱚᱲᱟᱜᱟ᱾ ᱟᱨ ᱚᱸᱰᱮ ᱡᱩᱫᱤ ᱵᱚᱱ ᱧᱮᱞᱟ, ᱦᱳᱭ ᱯᱟᱠᱟ ᱚᱲᱟᱜ ᱠᱚᱢᱟ ᱫᱤᱠᱩ ᱠᱚᱣᱟᱜ ᱠᱟᱱᱟ ᱛᱟᱦᱮᱱᱚᱜ, ᱦᱳᱭ ᱥᱮᱫᱟᱭ ᱱᱟᱦᱟᱜ᱾ ᱛᱚ ᱱᱮᱛᱟᱨ ᱡᱩᱜᱽ ᱨᱮᱫᱚ ᱡᱚᱛᱚ ᱜᱮ, ᱡᱚᱛᱚ ᱦᱚᱲᱟᱜ ᱯᱟᱠᱟ ᱚᱲᱟᱜ, ᱦᱳᱭ ᱡᱚᱛᱚ ᱦᱚᱲ ᱜᱮ ᱯᱟᱠᱟ ᱚᱲᱟᱜᱮᱜᱼᱟ ᱵᱚᱱ᱾ ᱟᱨ ᱦᱩᱭᱩᱜ ᱠᱟᱱᱟ ᱦᱚᱨᱚᱜ ᱵᱟᱸᱫᱮ, ᱵᱚᱥᱛᱨᱚ᱾ ᱛᱚ ᱚᱸᱰᱮ ᱦᱚᱸ ᱡᱩᱫᱤ ᱵᱚᱱ ᱧᱮᱞᱟ ᱡᱮ ᱟᱵᱚ ᱥᱟᱱᱛᱟᱲ ᱥᱚᱢᱟᱡᱽ ᱨᱮᱱᱟᱜ ᱦᱚᱸᱛᱚ ᱚᱱᱟ ᱦᱚᱸ ᱡᱟᱦᱟᱸ ᱡᱷᱟᱹᱞ ᱥᱟᱹᱲᱤ ᱠᱚ ᱟᱨ ᱠᱤ ᱚᱱᱠᱟ ᱡᱟᱦᱟᱱᱟᱜ ᱜᱮ ᱦᱚᱨᱚᱜ ᱵᱟᱸᱫᱮ ᱦᱩᱭᱮᱱ, ᱛᱚ ᱚᱱᱟ ᱦᱚᱸ ᱫᱤᱠᱩ ᱠᱚᱜᱮ ᱠᱚ ᱵᱮᱱᱟᱣᱮᱫᱼᱟ᱾ ᱛᱚ ᱚᱱᱟ ᱦᱚᱸ ᱵᱤᱨᱳᱫᱷ ᱫᱚ ᱵᱟᱝ ᱫᱚᱦᱚᱭ ᱵᱟᱭ ᱫᱚᱨᱠᱟᱨᱚᱜ ᱠᱟᱱᱟ᱾ ᱟᱨ ᱡᱟᱦᱟᱸ ᱡᱮ ᱥᱟᱥᱛᱷᱚ, ᱥᱟᱥᱛᱷᱚ ᱠᱷᱮᱛᱨᱚ ᱨᱮᱦᱚᱸᱢ ᱧᱮᱞᱟ, ᱢᱟᱱᱮ ᱚᱸᱰᱮ ᱦᱚᱸ ᱫᱤᱠᱩ ᱠᱚᱜᱮ ᱠᱚ ᱛᱟᱦᱮᱸ ᱠᱚᱜᱼᱟ ᱠᱚ, ᱰᱟᱠᱛᱚᱨ᱾ ᱡᱩᱫᱤ ᱚᱸᱰᱮᱢ ᱢᱮᱱᱟ ᱱᱩᱭ ᱫᱚ ᱫᱤᱠᱩ ᱠᱟᱱᱟᱭ, ᱤᱧ ᱫᱚ ᱱᱩᱭ ᱴᱷᱮᱱ ᱵᱟᱹᱧ ᱫᱮᱠᱷᱟᱜᱼᱟ, ᱵᱟᱹᱧ ᱴᱨᱤᱴᱢᱮᱱᱴᱚᱜᱼᱟ, ᱮᱱᱠᱷᱟᱱ ᱚᱱᱟ ᱦᱚᱸᱜᱮ ᱵᱟᱢ ᱫᱟᱲᱮᱭᱟᱜᱼᱟ᱾ ᱟᱨ ᱡᱟᱦᱟᱸ ᱦᱩᱭᱩᱜ ᱠᱟᱱᱟ ᱥᱤᱠᱠᱷᱟ, ᱥᱤᱠᱠᱷᱟ ᱫᱚ, ᱥᱤᱠᱠᱷᱟ ᱦᱚᱸ ᱩᱱᱠᱩ ᱢᱟᱥᱴᱚᱨ ᱠᱚᱦᱚᱸ, ᱡᱟᱦᱟᱸ ᱞᱮᱠᱪᱟᱨ ᱠᱚ ᱢᱟᱥᱴᱚᱨ ᱠᱚᱠᱚ ᱦᱩᱭᱮᱱ, ᱩᱱᱠᱩ ᱦᱚᱸ ᱮᱴᱟᱜ ᱡᱟᱹᱛᱤ ᱜᱮᱠᱚ ᱛᱟᱦᱮᱱ ᱠᱟᱱᱟ, ᱟᱵᱚ ᱥᱟᱱᱛᱟᱲ ᱦᱚᱸ ᱟᱨ ᱮᱴᱟᱜ ᱡᱟᱹᱛᱤ ᱦᱚᱸ᱾ ᱛᱚ ᱚᱸᱰᱮ ᱦᱚᱸ ᱡᱩᱫᱤᱢ ᱢᱮᱱᱟᱢ ᱡᱮ ᱱᱩᱭ ᱫᱚ ᱮᱴᱟᱜ ᱡᱟᱹᱛᱤ ᱠᱟᱱᱟᱭ, ᱤᱧ ᱵᱟᱹᱧ ᱯᱟᱲᱦᱟᱜᱼᱟ, ᱟᱨ ᱟᱵᱚᱣᱟᱜ ᱢᱟ ᱢᱮᱱᱟᱜ ᱟᱠᱟᱫ ᱜᱮᱭᱟ ᱛᱟᱵᱚᱱ ᱚᱞ ᱪᱤᱠᱤ, ᱡᱟᱦᱟᱸ ᱡᱮ ᱚ ᱛ ᱚ ᱜ ᱝ ᱚᱞ, ᱛᱚ ᱚᱱᱟ ᱢᱟᱵᱚᱱ ᱪᱮᱫᱚᱜ ᱜᱮᱭᱟ᱾ ᱛᱚ ᱚᱱᱟ ᱥᱟᱶ ᱥᱟᱶᱛᱮ ᱟᱨᱦᱚᱸ ᱮᱴᱟᱜᱟᱜ ᱠᱚᱦᱚᱸ ᱚᱞ ᱫᱚᱨᱠᱟᱨ ᱠᱟᱱ ᱜᱮᱭᱟ, ᱪᱮᱫᱚᱜ ᱫᱚᱨᱠᱟᱨ ᱠᱟᱱ ᱜᱮᱭᱟ᱾ ᱛᱚ ᱤᱧᱟᱹᱜ ᱦᱤᱥᱟᱹᱵ ᱛᱮᱫᱚ ᱦᱳᱭ ᱱᱚᱜᱼᱚ ᱱᱚᱝᱠᱟ ᱛᱟᱵᱚᱱᱤᱧ ᱞᱟᱹᱭ ᱠᱮᱜᱼᱟ᱾ ᱛᱚ ᱚᱠᱚᱭ ᱠᱚ ᱱᱟᱦᱟᱜ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ ᱛᱟᱵᱚᱱ ᱠᱚᱢᱮᱱᱴ ᱠᱟᱛᱮ ᱞᱟᱹᱭ ᱯᱮ᱾ ᱡᱩᱫᱤ ᱴᱷᱤᱠ ᱠᱷᱟᱱ ᱢᱟ ᱱᱟᱦᱟᱜ ᱴᱷᱤᱠ ᱜᱮᱭᱟ, ᱟᱨ ᱡᱩᱫᱤ ᱵᱷᱩᱞᱤᱧ ᱞᱟᱹᱭ ᱠᱟᱜᱼᱟ ᱮᱱᱠᱷᱟᱱ ᱱᱟᱦᱟᱜ ᱞᱟᱹᱭ ᱯᱮ ᱛᱟᱵᱚᱱ ᱚᱠᱟ ᱠᱚᱧ ᱵᱷᱩᱞ ᱟᱠᱟᱜᱼᱟ ᱱᱟᱦᱟᱜ᱾ ᱛᱚ ᱧᱤᱫᱟᱹ ᱦᱚᱸ ᱟᱹᱰᱤ ᱡᱳᱨ ᱧᱤᱫᱟᱹ ᱤᱫᱤᱜ ᱠᱟᱱᱟ᱾ ᱱᱤᱛᱚᱝ ᱫᱚ ᱨᱩᱣᱟᱹᱲᱟᱵᱚᱱ ᱚᱲᱟᱜ ᱥᱮᱱ ᱜᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱚᱠᱚᱭ ᱠᱚ ᱱᱟᱦᱟᱜ ᱡᱩᱫᱤ ᱵᱷᱤᱰᱤᱭᱳ ᱛᱟᱵᱚᱱ ᱢᱩᱪᱟᱹᱫ ᱫᱷᱟᱹᱵᱤᱡ ᱯᱮ ᱧᱮᱞ ᱯᱩᱨᱟᱹᱣ ᱠᱟᱜ ᱠᱷᱟᱱ ᱢᱟ ᱱᱟᱦᱟᱜ ᱱᱟᱯᱟᱭ ᱠᱟᱛᱷᱟ ᱜᱮ, ᱟᱨ ᱡᱩᱫᱤ ᱵᱟᱯᱮ ᱧᱮᱞ ᱯᱩᱨᱟᱹᱣ ᱠᱟᱜᱼᱟ, ᱚᱱᱟ ᱦᱚᱸ ᱱᱟᱯᱟᱭ ᱠᱟᱛᱷᱟ ᱜᱮ ᱫᱚ᱾ ᱛᱚ ᱡᱟᱦᱟᱱᱟᱜ ᱡᱩᱫᱤ ᱛᱟᱵᱚᱱ ᱱᱟᱦᱟᱜ ᱯᱮ ᱠᱚᱢᱮᱱᱴ ᱠᱷᱟᱱ, ᱢᱟᱱᱮ ᱧᱮᱞ ᱯᱩᱨᱟᱹᱣ ᱠᱟᱜ ᱠᱷᱟᱱ ᱢᱟ ᱱᱟᱦᱟᱜ ᱯᱮ ᱴᱷᱤᱠ ᱜᱮᱯᱮ ᱠᱚᱢᱮᱱᱴᱟ, ᱟᱨ ᱡᱩᱫᱤ ᱵᱟᱯᱮ ᱧᱮᱞ ᱯᱩᱨᱟᱹᱣ ᱠᱟᱜ ᱠᱷᱟᱱ ᱢᱟ ᱱᱟᱦᱟᱜ ᱪᱮᱫ ᱞᱮᱠᱟ ᱠᱚ ᱱᱟᱦᱟᱜ ᱯᱮ ᱠᱚᱢᱮᱱᱴᱟ, ᱚᱱᱟ ᱢᱟ ᱵᱟᱭ ᱨᱚᱲᱚᱜᱚᱜ ᱠᱟᱱᱟ᱾ ᱛᱚ ᱴᱷᱤᱠ ᱜᱮᱭᱟ ᱛᱚᱵᱮ, ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱟᱨ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ᱾